ᱛᱚ ᱥᱟᱱᱟᱢ ᱧᱮᱧᱮᱞᱤᱭᱟᱹ ᱵᱚᱭᱦᱟ ᱢᱤᱥᱤ, ᱟᱹᱞᱤᱧᱟᱜ ᱪᱮᱱᱮᱞ ᱯᱟᱦᱴᱟ ᱠᱷᱚᱱ ᱞᱟᱥᱟᱲᱦᱮᱫ ᱜᱚᱰ ᱡᱚᱦᱟᱨ ᱥᱟᱶᱛᱮ ᱥᱟᱹᱜᱩᱱ ᱫᱟᱨᱟᱢ ᱤᱧ ᱪᱟᱞ ᱫᱟᱲᱮᱭᱟᱜᱼᱟ᱾ ᱛᱚ ᱱᱤᱭᱟᱹ ᱦᱟᱹᱞᱤ ᱜᱮ ᱢᱤᱫᱴᱟᱝ ᱵᱷᱤᱰᱤᱭᱳ ᱞᱤᱧ ᱟᱯᱞᱳᱰ ᱞᱮᱫ ᱛᱟᱦᱮᱸᱫ᱾ ᱛᱚ ᱚᱱᱟ ᱵᱷᱤᱰᱤᱭᱳ ᱨᱮᱫᱚ ᱟᱯᱮ ᱯᱮ ᱧᱮᱞ ᱟᱠᱟᱫ ᱜᱮᱭᱟ ᱵᱟᱥᱚᱱᱛᱤ ᱥᱚᱨᱮᱱ, ᱡᱟᱦᱟᱸ ᱤᱱᱥᱴᱟᱜᱨᱟᱢ ᱵᱷᱟᱭᱨᱟᱞ ᱠᱩᱭᱤᱱ ᱠᱤᱱ ᱛᱟᱦᱮᱸ ᱠᱟᱱᱟ᱾ ᱛᱚ ᱩᱱᱠᱤᱱᱟᱜ ᱪᱮᱫ ᱞᱮᱠᱟᱨᱮ ᱱᱟᱥ ᱦᱩᱭᱱᱟ ᱟᱨ ᱵᱟᱝᱠᱷᱟᱱ ᱩᱱᱠᱤᱱ ᱪᱮᱫ ᱞᱮᱠᱟ ᱨᱮᱠᱤᱱ ᱵᱚᱸᱜᱟ ᱛᱟᱞᱟ ᱟᱠᱟᱱᱟ, ᱛᱚ ᱚᱱᱟ ᱤᱫᱤ ᱠᱟᱛᱮ ᱵᱷᱤᱰᱤᱭᱳ ᱫᱚ ᱵᱮᱱᱟᱣ ᱞᱮᱱ ᱛᱟᱦᱮᱸᱫ᱾ ᱛᱚ ᱚᱱᱟ ᱵᱷᱤᱰᱤᱭᱳ ᱨᱮ ᱴᱷᱟᱹᱣᱠᱟᱹ ᱥᱟᱺᱦᱤᱡ ᱢᱮᱱᱫᱚ ᱟᱹᱠᱤᱱᱟᱜ ᱫᱤᱥᱚᱢ ᱚᱠᱟᱨᱮ, ᱟᱭᱳᱼᱵᱟᱵᱟ ᱢᱮᱱᱟᱜ ᱠᱤᱱᱟ ᱥᱮ ᱵᱟᱝ, ᱵᱚᱭᱦᱟ ᱵᱩᱦᱤᱱ ᱠᱚ ᱛᱤᱱᱟᱹᱜ, ᱥᱟᱶᱛᱮ ᱛᱤᱱᱟᱹᱜ ᱠᱤᱱ ᱚᱞ ᱯᱟᱲᱦᱟᱣ ᱠᱟᱱᱟ ᱟᱨ ᱚᱠᱟ ᱨᱮᱠᱤᱱ ᱪᱟᱹᱠᱨᱤ ᱠᱟᱱᱟ᱾ ᱛᱚ ᱱᱚᱣᱟ ᱠᱚ ᱤᱫᱤ ᱠᱟᱛᱮ ᱜᱮ ᱠᱚᱢᱮᱱᱴ ᱨᱮ ᱟᱹᱰᱤᱜᱟᱱ ᱦᱤᱡᱩᱜ ᱠᱟᱱᱟ, ᱫᱟᱫᱟ ᱞᱟᱹᱭ ᱵᱤᱱ ᱡᱮ ᱚᱠᱟ ᱞᱮᱠᱟᱛᱮ ᱱᱩᱠᱤᱱ ᱠᱤᱱ ᱵᱚᱸᱜᱟ ᱛᱟᱞᱟᱭᱮᱱᱟ ᱟᱨ ᱪᱮᱫ ᱚᱥᱩᱵᱤᱫᱷᱟ ᱦᱩᱭ ᱞᱮᱱᱛᱮ ᱱᱚᱝᱠᱟ ᱜᱷᱚᱴᱚᱱᱟ ᱦᱩᱭᱱᱟ᱾ ᱛᱚ ᱚᱱᱟ ᱠᱷᱟᱹᱛᱤᱨ ᱟᱹᱞᱤᱧ ᱞᱤᱧ ᱢᱚᱱᱮ ᱠᱮᱜᱼᱟ ᱡᱮ ᱟᱨ ᱢᱤᱫᱴᱤᱡ ᱵᱷᱤᱰᱤᱭᱳ ᱟᱹᱜᱩ ᱠᱟᱛᱮ ᱞᱤᱧ ᱦᱤᱡᱩᱜᱼᱟ᱾ ᱛᱚ ᱚᱱᱟ ᱠᱷᱟᱹᱛᱤᱨ ᱱᱚᱣᱟ ᱵᱷᱤᱰᱤᱭᱳ ᱯᱩᱨᱟᱹ ᱧᱮᱞ ᱛᱟᱵᱚᱱ ᱯᱮ, ᱮᱱᱠᱷᱟᱱ ᱯᱩᱨᱟᱹ ᱠᱟᱛᱷᱟ ᱵᱚᱱ ᱵᱟᱲᱟᱭ ᱫᱟᱲᱮᱭᱟᱜᱼᱟ᱾ ᱟᱹᱰᱤ ᱦᱚᱲᱟᱜ ᱠᱩᱠᱞᱤ ᱛᱟᱦᱮᱸ, ᱠᱚᱢᱮᱱᱴ ᱛᱟᱦᱮᱸ ᱡᱮ ᱪᱤᱠᱟᱹᱛᱮ ᱱᱩᱭ ᱢᱟᱹᱭ ᱜᱤᱫᱽᱨᱟᱹ ᱫᱚ ᱵᱚᱸᱜᱟ ᱛᱟᱞᱟᱭᱮᱱᱟᱭ, ᱩᱱᱟᱹᱜ ᱪᱮᱦᱨᱟ ᱠᱩᱲᱤ ᱜᱤᱫᱽᱨᱟᱹ, ᱩᱱᱟᱹᱜ ᱴᱮᱞᱮᱱᱴᱮᱰ ᱠᱩᱲᱤ ᱜᱤᱫᱽᱨᱟᱹ, ᱦᱮᱸ ᱥᱮ, ᱟᱨ ᱚᱠᱟ ᱨᱤᱱᱤᱡ ᱛᱟᱦᱮᱸ ᱞᱮᱱᱟᱭ? ᱛᱚ ᱱᱚᱣᱟ ᱵᱟᱨᱮ ᱛᱮᱜᱮᱧ ᱞᱟᱹᱭ ᱟᱯᱮᱭᱟ᱾ ᱮᱠᱪᱩᱭᱮᱞᱤ ᱩᱱᱤᱭᱟᱜ ᱧᱩᱛᱩᱢ ᱫᱚ ᱛᱟᱦᱮᱸᱭᱟ ᱵᱟᱥᱚᱱᱛᱤ ᱥᱚᱨᱮᱱ, ᱟᱨ ᱩᱲᱤᱥᱥᱟ ᱨᱤᱱᱤᱡ ᱛᱟᱦᱮᱸᱭᱟᱭ᱾ ᱵᱤᱥᱚᱭ ᱠᱷᱚᱱ 5 ᱠᱤᱞᱳᱢᱤᱴᱟᱨ ᱱᱚᱣᱟ ᱨᱟᱭᱨᱚᱝᱯᱩᱨ ᱫᱤᱥᱟ ᱨᱮ ᱡᱟᱦᱟᱸ ᱞᱳᱦᱟᱢᱟᱲᱤ ᱟᱹᱛᱩ ᱠᱚ ᱢᱮᱱᱟ, ᱚᱸᱰᱮᱱᱤᱡ ᱛᱟᱦᱮᱸ ᱞᱮᱱᱟ᱾ ᱟᱨ ᱟᱠᱚ ᱚᱲᱟᱜ ᱨᱮᱫᱚ ᱱᱟᱦᱟᱜ ᱟᱡ ᱵᱟᱵᱟ ᱛᱟᱦᱮᱱ ᱛᱟᱦᱮᱱᱟᱭ, ᱟᱡ ᱟᱭᱳ, ᱟᱡ ᱫᱟᱫᱟ ᱟᱨ ᱟᱡ ᱦᱤᱞᱤ, ᱢᱟᱱᱮ ᱟᱹᱰᱤ ᱪᱷᱳᱴᱟ ᱯᱚᱨᱤᱵᱟᱨ ᱛᱟᱦᱮᱸ ᱞᱮᱱᱟ᱾ ᱟᱨ ᱟᱹᱰᱤ ᱫᱩᱞᱟᱹᱲ ᱛᱮᱠᱚ ᱦᱟᱨᱟ ᱞᱮᱫᱮᱭᱟ, ᱦᱮᱸ ᱥᱮ, ᱮᱠᱞᱚᱛᱤ ᱵᱮᱴᱤ ᱛᱟᱦᱮᱸ ᱞᱮᱱᱟᱭ ᱛᱚ᱾ ᱟᱨ ᱩᱱᱤ ᱪᱮᱛᱟᱱ ᱨᱮ ᱟᱹᱰᱤ ᱜᱟᱱ ᱢᱟᱱᱮ ᱯᱩᱭᱥᱟᱹ ᱠᱚ ᱠᱷᱚᱨᱪᱟ ᱞᱟᱜᱼᱟ, ᱡᱮ ᱱᱩᱭ ᱢᱟ ᱱᱟᱦᱟᱜ ᱢᱤᱫ ᱫᱤᱱ ᱦᱤᱞᱳᱜ ᱢᱟᱱᱮ ᱠᱟᱹᱢᱤ ᱧᱟᱢ ᱜᱮ, ᱱᱚᱠᱨᱤ ᱧᱟᱢ ᱜᱮ, ᱦᱚᱲᱮ ᱵᱮᱱᱟᱜ ᱜᱮ ᱱᱟᱦᱟᱜ, ᱦᱮᱸ ᱥᱮ᱾ ᱛᱚ ᱢᱟᱱᱮ ᱡᱟᱦᱟᱸ ᱞᱮᱠᱟ ᱠᱟᱛᱮ ᱟᱡ ᱵᱟᱵᱟ ᱟᱡ ᱟᱭᱳ ᱛᱟᱹᱠᱤᱱ ᱢᱟᱱᱮ ᱟᱹᱰᱤ ᱡᱳᱨ ᱠᱤᱱ ᱯᱟᱲᱦᱟᱣ ᱦᱚᱪᱚ ᱞᱮᱫᱮᱭᱟ ᱵᱟᱨᱤᱯᱟᱫᱟ ᱨᱮᱜᱮ, ᱢᱟᱱᱮ MPC autonomous college ᱨᱤᱱᱤᱡ ᱥᱴᱩᱰᱮᱱᱴ ᱛᱟᱦᱮᱸ ᱞᱮᱱᱟᱭ᱾ ᱩᱱᱤ ᱫᱚ ᱢᱟᱱᱮ ᱵᱮᱝᱠᱟᱨ ᱛᱟᱦᱮᱸᱭᱟ, ᱢᱟᱱᱮ ᱦᱟᱹᱞᱤ ᱨᱮᱜᱮ ᱵᱮᱝᱠ ᱨᱮ ᱠᱟᱹᱢᱤ ᱧᱟᱢ ᱞᱮᱫᱼᱟᱭ ᱟᱨ ᱟᱡᱟᱜ ᱠᱟᱢᱟᱣ ᱛᱮᱜᱮ ᱥᱠᱩᱴᱤ ᱠᱚ ᱦᱟᱛᱟᱣ ᱞᱮᱫᱼᱟᱭ᱾ ᱢᱟᱱᱮ 21-22 ᱮᱡᱽ ᱨᱮ ᱢᱟᱱᱮ ᱩᱱᱟᱹᱜ ᱢᱟᱨᱟᱝ ᱟᱪᱤᱵᱷᱢᱮᱱᱴ, ᱦᱮᱸ, ᱟᱢᱟᱜ ᱫᱟᱲᱮ ᱛᱮ ᱡᱚᱛᱚᱢ ᱠᱚᱨᱟᱣᱟ, ᱮᱱᱠᱷᱟᱱ ᱟᱹᱰᱤ ᱢᱟᱨᱟᱝ ᱠᱟᱛᱷᱟ᱾ ᱟᱯᱱᱟᱨ ᱞᱮᱠᱟᱱ ᱯᱷᱟᱞᱛᱩ ᱠᱚᱲᱟ ᱦᱚᱸ ᱢᱟᱱᱮ ᱡᱟᱦᱟᱱᱟᱜ ᱛᱚ ᱪᱮᱫ ᱧᱟᱢᱟᱢ, ᱦᱮᱸ ᱥᱮ, ᱟᱡ ᱴᱷᱮᱱ ᱠᱷᱚᱱ, ᱦᱮᱸ, ᱪᱮᱫ ᱞᱮᱠᱟ ᱢᱮᱦᱱᱚᱛ ᱠᱮᱜᱼᱟᱭ, ᱦᱮᱸ, ᱪᱮᱫ ᱞᱮᱠᱟ ᱟᱪᱤᱵᱷ ᱮᱜᱼᱟᱭ᱾ ᱮᱠᱪᱩᱭᱮᱞᱤ ᱟᱡ ᱟᱭᱳ ᱜᱮ ᱱᱟᱦᱟᱜ ᱞᱟᱹᱭᱮᱜᱼᱟᱭ ᱥᱴᱳᱨᱤ, ᱤᱧ ᱢᱟ ᱱᱟᱦᱟᱜ ᱩᱱᱟᱹᱜ ᱵᱟᱹᱧ ᱵᱟᱲᱟᱭ ᱛᱟᱦᱮᱱᱟ, ᱡᱮ ᱢᱟᱱᱮ ᱦᱟᱸᱰᱮ ᱡᱟᱦᱟᱸ ᱨᱮ ᱵᱮᱝᱠ ᱨᱮ ᱠᱟᱹᱢᱤ ᱠᱟᱱ ᱛᱟᱦᱮᱱᱟᱭ ᱵᱳᱢᱵᱟᱭ ᱪᱷᱚᱠᱚ ᱨᱮ, ᱚᱸᱰᱮ ᱨᱩᱣᱟᱹ ᱨᱟᱵᱟᱝ ᱧᱟᱢ ᱠᱮᱫᱮ, ᱮᱥᱮ ᱢᱟᱱᱮ ᱱᱚᱨᱢᱟᱞ ᱨᱩᱣᱟᱹ ᱜᱮ, ᱩᱱᱟᱹᱜ ᱥᱤᱨᱤᱭᱟᱥ ᱫᱚ ᱵᱟᱝ, ᱨᱩᱣᱟᱹ ᱢᱟᱫᱟ ᱢᱟᱱᱮ ᱵᱚᱦᱚᱜ ᱦᱟᱹᱥᱩ ᱡᱟᱦᱟᱸ ᱞᱮᱠᱟ ᱦᱤᱡᱩᱜᱼᱟ ᱥᱮ᱾ ᱛᱚ ᱯᱷᱳᱱ ᱟᱫ ᱠᱚᱣᱟ, "ᱮᱭᱳ, ᱤᱧ ᱫᱚ ᱨᱩᱣᱟᱹᱜ ᱠᱟᱹᱱᱟᱹᱧ, ᱚᱲᱟᱜ ᱤᱧ ᱪᱟᱞᱟᱜᱼᱟ᱾" ᱟᱫᱚ ᱢᱮᱛᱟᱭ ᱠᱟᱱᱟ, "ᱦᱤᱡᱩᱜ ᱢᱮ ᱛᱚᱵᱮ᱾" ᱮᱱᱠᱷᱟᱱ ᱦᱮᱡ ᱮᱱᱟᱭ᱾ ᱮᱱᱠᱷᱟᱱ ᱨᱟᱱ ᱠᱚ ᱡᱚᱢ ᱵᱟᱲᱟ ᱠᱮᱫ, ᱮᱱᱠᱷᱟᱱ ᱵᱮᱥ ᱧᱚᱜ ᱮᱱᱟᱭ ᱥᱮ᱾ ᱟᱫᱚ ᱞᱟᱹᱭᱮᱫᱼᱟᱭ, ᱤᱱᱠᱟᱹ ᱤᱱᱠᱟᱹ ᱛᱮᱜᱮᱧ ᱠᱟᱹᱢᱤᱭᱟ, ᱞᱟᱹᱭᱮᱫᱼᱟᱭ, ᱦᱟᱸᱰᱮ ᱟᱹᱰᱤᱜᱟᱱ ᱠᱟᱹᱢᱤ ᱯᱮᱱᱰᱤᱝ ᱨᱮ ᱢᱮᱱᱟᱜᱼᱟ, ᱪᱟᱞᱟᱜ ᱟᱹᱧ᱾ ᱟᱫᱚ ᱟᱡ ᱟᱭᱳ ᱞᱟᱹᱭᱮᱫᱼᱟᱭ, ᱞᱟᱹᱭ, "ᱵᱤᱴᱤ, ᱱᱚᱝᱠᱟ ᱫᱚ ᱪᱮᱫ ᱞᱮᱠᱟᱢ ᱪᱟᱞᱟᱜᱼᱟ, ᱦᱮᱸ ᱥᱮ?" ᱟᱫᱚ ᱩᱱ ᱥᱚᱢᱚᱭ ᱫᱚ ᱱᱟᱦᱟᱜ ᱵᱮᱥ ᱜᱮ ᱴᱷᱤᱠᱟᱹᱭᱮᱫ ᱛᱟᱦᱮᱱᱟᱭ᱾ ᱟᱫᱚ ᱚᱠᱟ ᱦᱤᱞᱳᱜ ᱪᱚ ᱚᱱᱟ 2 ᱫᱤᱱ ᱵᱟᱫᱽ ᱵᱷᱤᱸᱫᱟᱹᱲ ᱮᱱᱟ ᱯᱟᱞᱮ ᱵᱟᱝ ᱪᱚᱝ, ᱚᱱᱟ ᱟᱠᱚᱣᱟᱜ ᱨᱟᱪᱟ ᱨᱮ ᱵᱷᱤᱸᱫᱟᱹᱲ ᱮᱱᱟᱭ᱾ ᱮᱱᱠᱷᱟᱱ ᱢᱟᱱᱮ ᱪᱚᱠᱠᱚᱨ ᱛᱮ ᱥᱮ ᱪᱮᱫ ᱛᱮ, ᱚᱱᱟ ᱫᱚ ᱤᱧ ᱫᱚ ᱱᱟᱦᱟᱜ ᱩᱱᱟᱹᱜ ᱵᱟᱹᱧ ᱵᱟᱲᱟᱭᱟ, ᱞᱮᱠᱤᱱ ᱵᱷᱤᱸᱫᱟᱹᱲ ᱮᱱᱟᱭ᱾ ᱟᱨ ᱚᱱᱟ ᱴᱷᱤᱠ ᱜᱮᱭᱟ, ᱵᱮᱨᱮᱫ ᱠᱮᱫᱮᱭᱟ ᱠᱤᱱ, ᱟᱨᱦᱚᱸ ᱨᱟᱱ ᱠᱚ ᱡᱚᱢ ᱫᱚ ᱡᱚᱢᱮᱫ ᱛᱟᱦᱮᱱ ᱜᱮ, ᱫᱟᱬᱟ ᱵᱟᱲᱟᱜ ᱠᱟᱱ ᱛᱟᱦᱮᱱ ᱜᱮ, ᱥᱟᱨᱟᱫᱤᱱ ᱫᱚ ᱱᱟᱦᱟᱜ ᱵᱟᱭ ᱨᱩᱣᱟᱹᱜ ᱠᱟᱱ ᱛᱟᱦᱮᱱᱟ᱾ ᱟᱫᱚ ᱢᱤᱫ ᱫᱤᱱ ᱫᱚ ᱱᱟᱦᱟᱜ ᱟᱡ ᱵᱟᱵᱟ ᱫᱚ ᱱᱟᱦᱟᱜ ᱚᱱᱟ ᱵᱟᱡᱟᱨᱮ ᱪᱟᱞᱟᱣ ᱟᱠᱟᱱᱟ ᱟᱨ ᱟᱡ ᱟᱭᱳ ᱵᱟᱹᱜᱤ ᱦᱚᱴᱚ ᱟᱫᱮ, ᱟᱡ ᱟᱭᱳ ᱱᱟᱦᱟᱜ ᱞᱟᱹᱭᱮᱫᱼᱟᱭ, "ᱮᱭᱳ, ᱤᱧ ᱫᱚ ᱰᱟᱹᱝᱨᱤ ᱯᱟᱱᱛᱮᱧ ᱪᱟᱞᱟᱜ ᱠᱟᱱᱟ, ᱛᱟᱦᱮᱸ ᱦᱟᱛᱟᱲᱚᱜ ᱢᱮ, ᱚᱠᱟ ᱛᱮ ᱟᱞᱚᱢ ᱪᱟᱞᱟᱜᱼᱟ, ᱚᱲᱟᱜ ᱨᱮᱜᱮ ᱛᱟᱦᱮᱱ ᱢᱮ᱾" ᱴᱷᱤᱠ ᱜᱮᱭᱟ, ᱩᱱᱤ ᱠᱚᱭᱚᱜ ᱜᱚᱫ ᱠᱟᱫᱮᱭᱟᱭ ᱠᱩᱞᱦᱤ ᱥᱮᱫ᱾ ᱠᱷᱟᱱ ᱴᱷᱤᱠ ᱜᱮᱭᱟ, ᱩᱱᱤ ᱪᱟᱞᱟᱣ ᱮᱱᱟᱭ᱾ ᱡᱚᱠᱷᱚᱱ ᱟᱡ ᱟᱭᱳ ᱦᱮᱡ ᱮᱱᱟᱭ ᱥᱮ, ᱧᱮᱞᱮ ᱠᱟᱱᱟᱭ ᱮᱠᱫᱚᱢ ᱵᱷᱤᱸᱫᱟᱹᱲ ᱟᱠᱟᱱᱟᱭ᱾ ᱚᱱᱟ ᱥᱤᱢᱮᱱᱴ ᱤᱭᱟᱹ ᱨᱮ ᱵᱚᱦᱚᱜ ᱛᱟᱭ ᱫᱚ ᱯᱟᱞᱴᱤ ᱟᱠᱟᱱᱟ᱾ ᱟᱨ ᱮᱠᱫᱚᱢ ᱨᱚᱲ ᱦᱚᱸ ᱵᱟᱭ ᱨᱚᱲᱮᱫᱼᱟ᱾ ᱡᱚᱠᱷᱚᱱ ᱥᱟᱵ ᱠᱮᱫᱮ, ᱯᱩᱨᱟᱹ ᱦᱚᱲᱢᱚ ᱠᱚ ᱴᱷᱟᱱᱰᱟ ᱪᱟᱵᱟ ᱟᱠᱟᱱᱟ᱾ ᱟᱨ ᱡᱚᱠᱷᱚᱱ ᱱᱟᱹᱴᱠᱟᱹ ᱛᱩᱱᱩᱢ ᱠᱮᱫᱼᱟ, ᱢᱟᱱᱮ ᱤᱱᱟᱹᱜ ᱛᱮᱫᱚ ᱩᱱᱤ ᱫᱚ ᱢᱟᱱᱮ ᱫᱩᱱᱤᱭᱟᱹ ᱠᱷᱚᱱ ᱫᱚ ᱪᱟᱞᱟᱣ ᱟᱠᱟᱱᱟᱭ᱾ ᱟᱨ ᱤᱱᱟᱹ 1 ᱜᱷᱚᱱᱴᱟ ᱵᱟᱫᱽ ᱜᱮ ᱯᱷᱳᱱ ᱠᱮᱫᱼᱟ ᱠᱚ, ᱱᱚᱝᱠᱟ ᱱᱚᱝᱠᱟ ᱦᱩᱭ ᱠᱟᱱᱟ᱾ ᱟᱫᱚ ᱤᱧ ᱫᱚ ᱪᱟᱞᱟᱜ ᱟᱹᱧ ᱢᱮᱱᱛᱮᱫ ᱜᱮ, ᱮᱠᱪᱩᱭᱮᱞᱤ ᱟᱹᱭᱩᱵ ᱱᱚᱣᱟ ᱜᱷᱚᱴᱱᱟ ᱫᱚ ᱦᱩᱭ ᱠᱟᱱᱟ᱾ ᱮᱱᱠᱷᱟᱱ ᱵᱟᱹᱧ ᱪᱟᱞᱟᱣ ᱫᱟᱲᱮᱭᱟᱜᱼᱟ᱾ ᱮᱠᱪᱩᱭᱮᱞᱤ ᱟᱞᱮ ᱢᱟ ᱡᱷᱟᱲᱠᱷᱚᱸᱰ ᱥᱮ ᱟᱨ ᱟᱠᱚ ᱩᱲᱤᱥᱥᱟ, ᱮᱱᱠᱷᱟᱱ 110 ᱠᱤᱞᱳᱢᱤᱴᱟᱨ ᱯᱷᱟᱥᱞᱟ ᱛᱟᱦᱮᱸ᱾ ᱛᱚ ᱥᱮᱛᱟᱜ ᱠᱷᱟᱱ ᱜᱮ ᱤᱧ ᱚᱰᱚᱠ ᱮᱱᱟ᱾ ᱟᱨ ᱪᱟᱞᱟᱣ ᱠᱟᱛᱮ ᱡᱚᱠᱷᱚᱱ ᱞᱤᱧ ᱪᱟᱞᱟᱣ ᱮᱱᱟ ᱟᱠᱚ ᱚᱲᱟᱜ, ᱟᱡ ᱵᱟᱵᱟ ᱜᱮ ᱛᱟᱦᱮᱸᱭᱟᱭ, ᱟᱡ ᱟᱭᱳ ᱟᱨ ᱟᱡ ᱦᱤᱞᱤ, ᱵᱟᱥ, ᱟᱨ ᱚᱠᱚᱭ ᱦᱚᱸ ᱵᱟᱠᱚ ᱛᱟᱦᱮᱸᱭᱟ᱾ ᱛᱤᱱᱟᱹᱜ ᱫᱷᱟᱠᱠᱟ ᱠᱤᱱ ᱧᱟᱢ ᱠᱟᱜᱼᱟ ᱟᱭᱳ ᱵᱟᱵᱟ, ᱦᱮᱸ, ᱟᱡ ᱫᱟᱫᱟ ᱛᱤᱱᱟᱹᱜ, ᱢᱟᱱᱮ ᱚᱠᱚᱭ ᱦᱚᱸ ᱵᱟᱠᱚ ᱪᱟᱦᱟᱣᱟ ᱡᱮ ᱱᱚᱝᱠᱟ ᱦᱩᱭᱩᱜ ᱢᱟᱨᱮ᱾ ᱟᱨ ᱤᱧ ᱦᱚᱸ ᱱᱚᱣᱟ ᱜᱮ ᱪᱟᱸᱫᱚ ᱵᱚᱸᱜᱟᱧ ᱢᱮᱛᱟᱭᱟ ᱡᱮ ᱱᱚᱝᱠᱟᱱ ᱫᱩᱠ ᱫᱚ ᱚᱠᱚᱭ ᱟᱞᱚᱢ ᱮᱢᱟ ᱠᱚᱣᱟ, ᱦᱮᱸ ᱥᱮ᱾ ᱩᱱᱤ ᱢᱟᱱᱮ ᱩᱱᱟᱹᱜ ᱛᱟᱨᱟᱠᱠᱤ ᱛᱟᱦᱮᱱᱟᱭ, ᱢᱟᱱᱮ ᱟᱡᱟᱜ ᱫᱟᱢ ᱛᱮ, ᱟᱨ ᱟᱹᱰᱤ ᱴᱮᱞᱮᱱᱴᱮᱰ ᱠᱩᱲᱤ ᱜᱤᱫᱽᱨᱟᱹ ᱛᱟᱦᱮᱸ ᱞᱮᱱᱟᱭ᱾ ᱢᱟᱱᱮ ᱚᱞᱚᱜ ᱯᱟᱲᱦᱟᱣ ᱨᱮᱢᱟ ᱴᱚᱯ ᱜᱮ ᱛᱟᱦᱮᱸᱭᱟᱭ, ᱨᱚᱲ ᱞᱟᱸᱫᱟ ᱨᱮ, ᱮᱱᱮᱡ ᱥᱮᱨᱮᱧ ᱨᱮ, ᱢᱟᱱᱮ ᱚᱲᱟᱜ ᱠᱟᱹᱢᱤ ᱨᱮ, ᱢᱟᱱᱮ ᱡᱮᱨᱮᱲ ᱯᱚᱛᱟᱣ, ᱵᱟᱹᱫᱽ ᱠᱟᱹᱢᱤ, ᱢᱟᱱᱮ ᱡᱚᱛᱚ ᱞᱮᱠᱟᱱᱟᱜ᱾ ᱟᱨ ᱡᱟᱦᱟᱱᱟᱜ ᱠᱟᱛᱷᱟ ᱢᱮᱛᱟᱭ ᱨᱮᱦᱚᱸ ᱮᱠᱫᱚᱢ ᱵᱟᱭ ᱟᱹᱲᱤᱥ, ᱢᱟᱱᱮ ᱪᱮᱫ ᱞᱮᱠᱟ ᱚᱠᱚᱭ ᱦᱚᱲ ᱥᱟᱞᱟᱜ ᱪᱮᱫ ᱞᱮᱠᱟ ᱨᱚᱲ ᱦᱩᱭᱩᱜᱼᱟ, ᱡᱚᱛᱚᱣᱟᱜ ᱵᱟᱲᱟᱭ ᱛᱟᱦᱮᱱᱟᱭ᱾ ᱟᱨ ᱟᱹᱰᱤ ᱵᱮᱥ ᱥᱚᱝᱥᱠᱟᱨ ᱧᱟᱢ ᱞᱟᱜᱼᱟᱭ ᱟᱨ ᱜᱩᱱ ᱠᱚ ᱛᱟᱭ ᱟᱹᱰᱤ ᱵᱷᱟᱹᱜᱤ ᱜᱮ ᱛᱟᱦᱮᱸ ᱞᱮᱱᱟ᱾ ᱟᱨ ᱚᱱᱟᱜᱮ ᱟᱹᱰᱤ ᱡᱳᱨᱤᱧ ᱩᱭᱦᱟᱹᱨ ᱠᱮᱜᱼᱟ, ᱱᱚᱝᱠᱟᱱ ᱠᱩᱲᱤ ᱜᱤᱫᱽᱨᱟᱹ ᱫᱚ ᱟᱹᱰᱤ ᱠᱚᱢ ᱜᱮᱠᱚ ᱧᱟᱢᱚᱜᱼᱟ, ᱚᱱᱟ ᱦᱚᱸ ᱠᱩᱲᱤ ᱜᱤᱫᱽᱨᱟᱹ᱾ ᱟᱨ ᱢᱟᱱᱮ ᱩᱱᱤ ᱵᱟᱵᱟ ᱦᱚᱲ ᱟᱹᱰᱤ ᱢᱮᱦᱱᱚᱛ ᱞᱟᱭ ᱩᱱᱤ ᱯᱟᱲᱦᱟᱣ ᱨᱮ᱾ ᱟᱡ ᱫᱟᱫᱟ ᱦᱚᱸ ᱢᱟᱱᱮ ᱵᱟᱭ ᱦᱩᱭᱩᱜ ᱨᱮᱦᱚᱸ ᱢᱟᱱᱮ ᱡᱟᱦᱟᱸ ᱠᱟᱛᱮ ᱡᱚᱜᱟᱲ ᱜᱮ ᱟᱨ ᱢᱟᱱᱮ ᱟᱡᱟᱜ ᱯᱷᱤᱥ ᱢᱟᱱᱮ ᱯᱮᱨᱮᱡ ᱜᱮ᱾ ᱟᱨ ᱩᱱᱤ ᱠᱩᱲᱤ ᱜᱤᱫᱽᱨᱟᱹ ᱦᱚᱸ ᱩᱭᱦᱟᱹᱨ ᱠᱮᱜᱼᱟ ᱡᱮ ᱤᱧ ᱟᱭᱳᱼᱵᱟᱵᱟ ᱛᱤᱱᱟᱹᱜ ᱢᱩᱥᱠᱤᱞ ᱛᱮᱠᱤᱱ ᱯᱟᱲᱦᱟᱣ ᱟᱠᱟᱫᱤᱧᱟ᱾ ᱟᱨ ᱚᱱᱟ ᱢᱟᱱᱮ ᱚᱱᱟ ᱟᱪᱤᱵᱷ ᱠᱮᱫ ᱜᱮ, ᱠᱚᱢᱯᱞᱤᱴ ᱠᱮᱫ ᱜᱮᱭᱟᱭ, ᱦᱮᱸ, ᱚᱱᱟ ᱯᱨᱩᱯᱷ ᱠᱮᱫ ᱜᱮᱭᱟᱭ, ᱦᱮᱸ, ᱵᱮᱝᱠ ᱨᱮ ᱠᱟᱹᱢᱤ ᱧᱟᱢ ᱠᱮᱫ ᱩᱱᱟᱹᱜ ᱠᱚᱢ ᱮᱡᱽ ᱨᱮ᱾ ᱵᱟᱝᱠᱷᱟᱱ ᱱᱤᱛᱚᱜ ᱮᱠᱡᱟᱢ ᱚᱞ ᱚᱞ ᱛᱮ ᱵᱚᱦᱚᱜ ᱨᱮᱱᱟᱜ ᱩᱵ ᱠᱚ ᱧᱩᱨ ᱪᱟᱵᱟᱜ ᱠᱟᱱᱟ᱾ ᱛᱚ ᱟᱯᱮ ᱱᱚᱣᱟ ᱜᱮ ᱵᱟᱲᱟᱭ ᱥᱟᱱᱟᱭᱮᱫ ᱯᱮ ᱛᱟᱦᱮᱱᱟ ᱡᱮ ᱪᱤᱠᱟᱹᱛᱮ ᱦᱩᱭᱱᱟ? ᱣᱮᱥᱮ ᱱᱚᱨᱢᱟᱞᱤ ᱫᱚ ᱨᱩᱣᱟᱹ ᱠᱚᱫᱚ ᱵᱟᱭ ᱛᱟᱦᱮᱸᱭᱟ, ᱢᱟᱱᱮ ᱨᱩᱣᱟᱹ ᱵᱟᱲᱟᱜ ᱠᱟᱱ ᱛᱟᱦᱮᱱᱟ, ᱮᱭᱥᱮ ᱵᱚᱦᱚᱜ ᱦᱟᱹᱥᱩ ᱠᱷᱟᱱ ᱨᱟᱱ ᱡᱚᱢ ᱠᱷᱟᱱ ᱜᱮ ᱪᱟᱵᱟᱜ ᱠᱟᱱ ᱛᱟᱦᱮᱱᱟ, ᱞᱮᱠᱤᱱ ᱱᱚᱝᱠᱟ ᱦᱩᱭᱩᱜᱼᱟ ᱢᱮᱱᱛᱮ ᱚᱠᱚᱭ ᱦᱚᱸ ᱵᱟᱠᱚ ᱵᱟᱲᱟᱭ ᱛᱟᱦᱮᱱᱟ᱾